ᱱᱚᱣᱟ ᱢᱮᱱ ᱜᱮᱴ ᱨᱮ ᱰᱤᱭᱩᱴᱤ ᱛᱟᱦᱮᱸ ᱠᱟᱱᱟ᱾ ᱟᱫᱚ ᱱᱤᱛᱚᱜ ᱫᱚ ᱛᱮᱦᱮᱧ ᱫᱚ ᱡᱷᱟᱱᱰᱟ ᱯᱟᱦᱨᱟ, ᱛᱮᱦᱮᱧᱟᱜ ᱫᱤᱱ ᱫᱚ ᱪᱟᱵᱟᱭᱮᱱ ᱛᱟᱵᱚᱱᱟ᱾ ᱦᱟᱱᱛᱮ ᱨᱮ ᱰᱤᱭᱩᱴᱤᱧ ᱛᱟᱦᱮᱸ ᱠᱟᱱ ᱛᱟᱦᱮᱱᱟ, ᱦᱟᱱᱛᱮ ᱫᱚ ᱵᱟᱹᱧ ᱧᱮᱞ ᱦᱚᱪᱚ ᱞᱮᱫ ᱵᱚᱱᱟ᱾ ᱟᱨ ᱛᱮᱦᱮᱧᱟᱜ ᱫᱤᱱ ᱨᱮ ᱱᱚᱛᱮ ᱨᱮ ᱫᱚᱠᱟᱱ ᱮᱢᱚᱱ ᱢᱚᱡᱽ ᱠᱚ ᱞᱟᱜᱟᱣ ᱟᱠᱟᱫᱟ, ᱱᱚᱜᱼᱚ ᱱᱟ ᱠᱚᱨᱮ ᱱᱚᱰᱮ ᱠᱚ ᱞᱟᱜᱟᱣ ᱟᱠᱟᱫ ᱛᱟᱵᱚᱱᱟ, ᱱᱚᱣᱟ ᱠᱚᱨᱮ ᱡᱚᱱᱰᱨᱟ ᱟᱛᱟ, ᱟᱭᱤᱥᱠᱨᱤᱢ ᱱᱚᱰᱮ ᱫᱚ, ᱱᱚᱰᱮ ᱫᱚ ᱪᱚᱴᱚᱨ ᱯᱚᱴᱚᱨ, ᱱᱚᱰᱮ ᱫᱚ ᱟᱭᱤᱥᱠᱨᱤᱢ ᱵᱟᱞᱟ ᱡᱟᱫᱟ ᱰᱷᱮᱨ᱾ ᱟᱹᱰᱤ ᱟᱭᱢᱟ ᱞᱮᱠᱟ ᱡᱚᱢᱟᱜ ᱧᱩᱣᱟᱜ ᱱᱚᱣᱟ ᱠᱚ᱾ चाउमीन। चाउमीन है दीदी, पास्ता नहीं है। खाइएगा। ᱱᱚᱣᱟ ᱢᱮᱱ ᱜᱮᱴ ᱨᱮ ᱰᱤᱭᱩᱴᱤ ᱛᱟᱦᱮᱸ ᱠᱟᱱᱟ᱾ ᱟᱫᱚ ᱱᱤᱛᱚᱜ ᱫᱚ ᱛᱮᱦᱮᱧ ᱫᱚ ᱡᱷᱟᱱᱰᱟ ᱯᱟᱦᱨᱟ, ᱛᱮᱦᱮᱧᱟᱜ ᱫᱤᱱ ᱫᱚ ᱪᱟᱵᱟᱭᱮᱱ ᱛᱟᱵᱚᱱᱟ᱾ ᱦᱟᱱᱛᱮ ᱨᱮ ᱰᱤᱭᱩᱴᱤᱧ ᱛᱟᱦᱮᱸ ᱠᱟᱱ ᱛᱟᱦᱮᱱᱟ, ᱦᱟᱱᱛᱮ ᱫᱚ ᱵᱟᱹᱧ ᱧᱮᱞ ᱦᱚᱪᱚ ᱞᱮᱫ ᱵᱚᱱᱟ᱾ ᱟᱨ ᱛᱮᱦᱮᱧᱟᱜ ᱫᱤᱱ ᱨᱮ ᱱᱚᱛᱮ ᱨᱮ ᱫᱚᱠᱟᱱ ᱮᱢᱚᱱ ᱢᱚᱡᱽ ᱠᱚ ᱞᱟᱜᱟᱣ ᱟᱠᱟᱫᱟ, ᱱᱚᱜᱼᱚ ᱱᱟ ᱠᱚᱨᱮ ᱱᱚᱰᱮ ᱠᱚ ᱞᱟᱜᱟᱣ ᱟᱠᱟᱫ ᱛᱟᱵᱚᱱᱟ, ᱱᱚᱣᱟ ᱠᱚᱨᱮ ᱡᱚᱱᱰᱨᱟ ᱟᱛᱟ, ᱟᱭᱤᱥᱠᱨᱤᱢ ᱱᱚᱰᱮ ᱫᱚ, ᱱᱚᱰᱮ ᱫᱚ ᱪᱚᱴᱚᱨ ᱯᱚᱴᱚᱨ, ᱱᱚᱰᱮ ᱫᱚ ᱟᱭᱤᱥᱠᱨᱤᱢ ᱵᱟᱞᱟ ᱡᱟᱫᱟ ᱰᱷᱮᱨ᱾ ᱟᱹᱰᱤ ᱟᱭᱢᱟ ᱞᱮᱠᱟ ᱡᱚᱢᱟᱜ ᱧᱩᱣᱟᱜ ᱱᱚᱣᱟ ᱠᱚ᱾ चाउमीन। चाउमीन है दीदी, पास्ता नहीं है। आइएगा। ᱛᱚᱵᱮ ᱜᱟᱛᱮ ᱠᱚ, ᱰᱤᱭᱩᱴᱤ ᱵᱟᱲᱟ ᱠᱟᱛᱮ ᱚᱱᱮ ᱚᱱᱠᱟ ᱦᱮᱡ ᱮᱱ ᱛᱟᱵᱚᱱᱟᱹᱧ ᱚᱲᱟᱜ ᱛᱮ᱾ ᱟᱨ ᱛᱤᱦᱤᱧ ᱫᱚ 15 ᱟᱜᱚᱥᱴ ᱚᱠᱟ ᱡᱷᱟᱱᱰᱟ ᱯᱟᱦᱨᱟ ᱛᱟᱦᱮᱸ ᱠᱟᱱᱟ, ᱚᱱᱟ ᱵᱟᱹᱧ ᱧᱮᱞ ᱦᱚᱪᱚ ᱫᱟᱲᱮᱭᱟᱜ ᱵᱚᱱ᱾ ᱠᱟᱨᱚᱱ ᱫᱚ ᱦᱩᱭᱩᱜ ᱠᱟᱱᱟ, ᱤᱧ ᱫᱚ ᱚᱸᱰᱮ ᱫᱚ ᱰᱤᱭᱩᱴᱤᱧ ᱯᱟᱲᱟᱣ ᱟᱠᱟᱱ ᱛᱟᱦᱮᱱᱟ ᱜᱮᱴ ᱨᱮ, ᱟᱫᱚ ᱚᱱᱟ ᱤᱭᱟᱹᱛᱮ ᱵᱟᱹᱧ ᱧᱮᱞ ᱦᱚᱪᱚ ᱫᱟᱲᱮᱭᱟᱜ ᱵᱚᱱᱟ᱾ ᱤᱠᱟᱹᱧ ᱠᱷᱚᱡᱚᱜ ᱠᱟᱱᱟ᱾ ᱟᱫᱚ ᱧᱮᱞ ᱯᱮ, 15 ᱟᱜᱚᱥᱴ ᱫᱤᱱ ᱨᱮ ᱚᱱᱟ ᱨᱳᱰ ᱟᱲᱮ ᱛᱮ ᱩᱱᱟᱹᱜ ᱠᱟᱡᱟᱠ ᱫᱚᱠᱟᱱ ᱠᱚ ᱞᱟᱜᱟᱣ ᱟᱠᱟᱫ ᱛᱟᱦᱮᱱᱟ, ᱚᱱᱟ ᱠᱚᱧ ᱧᱮᱞ ᱦᱚᱪᱚ ᱠᱮᱫ ᱯᱮᱭᱟ᱾ ᱟᱨ 15 ᱟᱜᱚᱥᱴ ᱦᱤᱞᱳᱜ ᱫᱚ ᱮᱢᱚᱱ ᱮᱢᱚᱱ ᱡᱟᱭᱜᱟ ᱠᱚᱨᱮ ᱡᱷᱟᱱᱰᱟ ᱠᱚ ᱯᱷᱟᱨᱟᱣᱟ, ᱟᱫᱚ ᱚᱱᱟ ᱡᱷᱟᱱᱰᱟ ᱯᱷᱟᱨᱟᱣ ᱡᱟᱭᱜᱟ ᱨᱮ ᱤᱧ ᱦᱚᱸᱧ ᱪᱟᱞᱟᱣ ᱞᱮᱱ ᱛᱟᱵᱚᱱᱟ ᱚᱸᱰᱮ ᱦᱚᱸ᱾ ᱟᱫᱚ ᱚᱸᱰᱮ ᱫᱚ ᱢᱤᱴᱷᱟᱭ ᱠᱚ ᱮᱢ ᱵᱟᱲᱟᱣ ᱠᱟᱱᱟ, ᱯᱚᱠᱮᱴ ᱢᱤᱴᱷᱟᱭ ᱠᱚ, ᱚᱱᱟ ᱠᱚ ᱡᱚᱢ ᱦᱩᱭᱩᱜᱼᱟ᱾ ᱟᱫᱚ ᱚᱱᱮ ᱚᱱᱠᱟ ᱦᱩᱭᱱᱟ ᱛᱮᱦᱮᱧᱟᱜ ᱡᱷᱟᱱᱰᱟ ᱯᱷᱟᱨᱟᱣ ᱫᱤᱱ ᱫᱚ᱾ ᱟᱨ ᱢᱮᱱ ᱚᱠᱚᱭ ᱛᱟᱦᱮᱸ ᱠᱟᱱ ᱛᱟᱵᱚᱱ ᱨᱟᱥᱴᱨᱚᱯᱚᱛᱤ ᱦᱤᱡᱩᱜ ᱠᱟᱱᱟ, ᱩᱱᱤ ᱢᱟ ᱵᱟᱭ ᱦᱮᱡ ᱞᱮᱱᱟ᱾ ᱟᱫᱚ ᱚᱱᱟ ᱫᱚ ᱱᱚᱛᱮ ᱠᱷᱚᱡ ᱤᱧ ᱵᱩᱡᱽ ᱠᱮᱫᱟ, ᱛᱮ ᱚᱸᱰᱮ ᱢᱟ ᱵᱟᱹᱧ ᱪᱟᱞᱟᱣ ᱞᱮᱱ ᱡᱷᱟᱱᱰᱟ ᱯᱷᱟᱨᱟᱣ ᱴᱷᱮᱡ ᱢᱟ ᱥᱮ ᱚᱱᱟ ᱯᱟᱨᱮᱰ ᱴᱷᱮᱡ ᱢᱟ᱾ ᱟᱫᱚ ᱚᱱᱮ ᱚᱱᱠᱟ ᱛᱮᱦᱮᱧᱟᱜ ᱫᱤᱱ ᱫᱚ᱾ ᱱᱚᱜᱼᱚ ᱱᱚᱝᱠᱟ ᱯᱮᱠᱮᱴ ᱫᱚ ᱵᱟᱨ ᱯᱮ ᱴᱷᱮᱡ ᱤᱧ ᱥᱟᱞᱟᱜ ᱞᱮᱱᱟ, ᱟᱫᱚ ᱚᱱᱟᱛᱮ ᱢᱤᱫᱴᱮᱡ ᱯᱮᱠᱮᱴ, ᱵᱟᱨᱭᱟ ᱯᱮᱠᱮᱴ, ᱯᱮᱭᱟ ᱯᱮᱠᱮᱴ᱾ ᱟᱫᱚ ᱯᱮᱠᱮᱴ ᱫᱚ ᱢᱚᱡᱽ ᱢᱚᱡᱽ ᱜᱮ ᱦᱮᱱᱟᱜᱼᱟ᱾ ᱛᱚᱨ ᱪᱮᱫ ᱪᱮᱫ ᱠᱚ ᱦᱮᱱᱟᱜᱼᱟ, ᱚᱱᱟ ᱨᱮᱢᱟ ᱚᱱᱮ ᱯᱮ ᱧᱮᱞᱮᱫ ᱠᱟᱱ ᱵᱟᱨᱭᱟ ᱨᱚᱥᱜᱩᱞᱞᱟ᱾ ᱟᱨ ᱱᱚᱣᱟ ᱨᱮ ᱪᱮᱫ ᱠᱚ ᱢᱮᱱᱟᱜᱼᱟ? ᱟᱪᱪᱷᱟ, ᱱᱚᱣᱟ ᱫᱚ ᱟᱹᱨᱤ, ᱱᱚᱣᱟ ᱦᱚᱸ ᱟᱹᱰᱤ ᱢᱚᱡᱽ ᱢᱚᱡᱽ ᱪᱚ᱾ ᱚᱱᱮ ᱯᱮ ᱧᱮᱞ ᱮᱫᱟ, ᱥᱚᱱ ᱯᱟᱯᱲᱤ ᱠᱚ ᱢᱮᱛᱟᱜ ᱠᱟᱱᱟ, ᱨᱚᱥᱜᱩᱞᱞᱟ ᱠᱚ ᱢᱮᱛᱟᱜ ᱠᱟᱱᱟ᱾ ᱟᱨ ᱱᱚᱣᱟ ᱫᱚ ᱯᱤᱴᱷᱟᱹ, ᱟᱨ ᱱᱚᱣᱟ ᱢᱤᱫᱴᱮᱡ ᱯᱮᱠᱮᱴ, ᱚᱱᱟ ᱯᱮᱠᱮᱴ ᱫᱚᱧ ᱡᱚᱢ ᱛᱟᱵᱚᱱᱟ, ᱟᱭᱢᱟ ᱫᱤᱱ ᱠᱷᱚᱱ ᱵᱟᱹᱧ ᱤᱭᱟᱹ ᱠᱟᱫᱟ, ᱵᱷᱩᱡᱤᱭᱟ᱾ ᱟᱨ ᱱᱚᱣᱟᱴᱟᱜ ᱨᱮ ᱪᱮᱫ ᱠᱚ ᱢᱮᱱᱟᱜᱼᱟ? ᱡᱚᱛᱚ ᱟᱫᱚᱢ ᱧᱮᱞ ᱦᱚᱪᱚ ᱠᱚᱣᱟ, ᱡᱚᱢ ᱨᱮᱸᱜᱮᱡ ᱠᱚᱣᱟ᱾ ᱟᱹᱰᱤ ᱢᱚᱡᱽ ᱢᱚᱡᱽ ᱦᱮᱱᱟᱜᱼᱟ᱾ ᱟᱫᱚ ᱱᱚᱜᱼᱚ ᱱᱚᱝᱠᱟ ᱜᱟᱛᱮ ᱠᱚ, ᱚᱱᱟ ᱡᱷᱟᱱᱰᱟ ᱯᱷᱟᱨᱟ ᱫᱤᱱ ᱫᱚ ᱡᱟᱭᱜᱟ ᱡᱟᱭᱜᱟ ᱛᱮ, ᱡᱮᱢᱚᱱ ᱥᱠᱩᱞ ᱠᱚᱨᱮ ᱥᱮ ᱚᱠᱟᱴᱟᱜ ᱠᱞᱟᱵᱽ ᱠᱚᱨᱮ ᱚᱱᱠᱟ ᱡᱷᱟᱱᱰᱟ ᱠᱚ ᱯᱟᱲᱦᱟᱣᱟ᱾ ᱟᱫᱚ ᱚᱱᱟ ᱠᱚᱨᱮ ᱱᱚᱝᱠᱟ ᱯᱮᱠᱮᱴ ᱠᱚ ᱦᱟᱹᱴᱤᱧ ᱛᱟᱵᱚᱱᱟ᱾ ᱟᱫᱚ ᱚᱸᱰᱮ ᱦᱚᱸᱧ ᱥᱮᱞᱮᱫ ᱞᱮᱱᱟ, ᱢᱟᱱᱮ ᱪᱮᱫ ᱠᱚ ᱢᱮᱱᱟ, ᱰᱤᱭᱩᱴᱤ ᱚᱵᱷᱟᱨ ᱠᱟᱛᱮ, ᱚᱱᱟ ᱚᱠᱟ ᱫᱚ ᱜᱨᱟᱣᱩᱱᱰ ᱨᱮ ᱛᱟᱦᱮᱸ ᱠᱟᱱᱟ, ᱚᱱᱟ ᱠᱚ ᱚᱵᱷᱟᱨ ᱠᱟᱛᱮ ᱟᱫᱚ ᱱᱚᱜᱼᱚ ᱱᱚᱣᱟ ᱠᱚᱧ ᱯᱟᱲᱟᱣ ᱮᱱ ᱛᱟᱵᱚᱱᱟ᱾ ᱟᱫᱚ ᱱᱚᱣᱟ ᱠᱚᱵᱚᱱ ᱡᱚᱢᱟ ᱱᱤᱛᱚᱜ ᱫᱚ᱾ ᱛᱚᱵᱮ ᱜᱟᱛᱮ ᱠᱚ, ᱢᱟ ᱛᱮᱦᱮᱧᱟᱜ 15 ᱟᱜᱚᱥᱴ ᱥᱣᱟᱛᱚᱱᱛᱨᱚ ᱫᱤᱵᱚᱥ ᱚᱠᱟ ᱛᱟᱦᱮᱸ ᱠᱟᱱ, ᱚᱱᱟᱨᱮ ᱱᱮ ᱱᱚᱝᱠᱟ ᱵᱚᱱ ᱧᱮᱞ ᱵᱟᱲᱟ ᱠᱮᱫᱟ᱾ ᱚᱱᱟ ᱯᱮᱠᱮᱴ ᱢᱤᱴᱷᱟᱭ ᱠᱚ ᱟᱹᱜᱩ ᱠᱮᱫ ᱛᱟᱵᱚᱱᱟ᱾ ᱟᱨ ᱨᱳᱰ ᱟᱲᱮ ᱛᱮ ᱟᱹᱰᱤ ᱠᱟᱡᱟᱠ ᱡᱚᱢᱟᱜ, ᱜᱩᱯᱪᱩᱯ ᱠᱚ ᱥᱮ ᱪᱟᱣᱢᱤᱱ ᱠᱚ, ᱪᱮᱫ ᱠᱚᱵᱚᱱ ᱢᱮᱱᱟ, ᱡᱷᱟᱞᱢᱩᱲᱤ ᱠᱚ ᱮᱢᱟᱱ ᱛᱮᱭᱟᱜ ᱟᱹᱰᱤ ᱠᱟᱡᱟᱠ ᱠᱚ ᱫᱚᱠᱟᱱ ᱟᱠᱟᱫ ᱛᱟᱦᱮᱱᱟ, ᱱᱚᱝᱠᱟ ᱧᱮᱞ ᱦᱚᱪᱚ ᱠᱮᱫ ᱵᱚᱱᱟ᱾ ᱟᱫᱚ ᱢᱟ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱫᱟᱨᱟᱭᱟᱜ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚ ᱡᱚᱦᱟᱨ ᱜᱮ᱾